ᱟᱹᱠᱤᱱᱟᱜ ᱥᱟᱹᱜᱩᱱ ᱢᱚᱪᱟᱛᱮ ᱱᱚᱣᱟ ᱵᱤᱱᱤᱰ ᱥᱟᱛᱟᱢ ᱛᱮ ᱟᱨ ᱚᱞᱪᱤᱠᱤ ᱥᱟᱛᱟᱢ ᱛᱮ ᱡᱚᱛᱚ ᱪᱮᱫ ᱞᱮᱠᱟ ᱵᱤᱱᱤᱰ ᱪᱟᱹᱞᱩ ᱟᱠᱟᱱᱟ, ᱚᱱᱟ ᱠᱚ ᱞᱟᱹᱭ ᱥᱚᱫᱚᱨ᱾ ᱥᱟᱱᱟᱢ ᱠᱚ ᱡᱚᱦᱟᱨ᱾ ᱚᱱᱛᱮ ᱵᱟᱠᱚ ᱧᱮᱞ ᱧᱟᱢᱚᱜ ᱠᱟᱱᱟ? ᱚᱱᱛᱮ ᱟᱸᱡᱚᱢᱚᱜ ᱠᱟᱱ ᱛᱟᱵᱚᱱᱟ? ᱡᱚᱦᱟᱨ ᱥᱟᱱᱟᱢ ᱠᱚ᱾ ᱯᱩᱭᱞᱩ ᱨᱮ ᱜᱩᱨᱩ ᱜᱚᱢᱠᱮ ᱴᱷᱮᱱ ᱤᱧᱟᱹᱜ ᱞᱟᱥᱟᱲᱦᱮᱫ ᱡᱚᱦᱟᱨ, ᱥᱟᱶᱛᱮ ᱟᱵᱚᱭᱤᱡ ᱨᱮᱱ ᱢᱟᱨᱟᱝ ᱯᱮᱲᱟ ᱠᱤᱱ ᱥᱮᱴᱮᱨ ᱟᱠᱟᱱ ᱡᱚᱞᱮᱱ ᱫᱟᱫᱟ ᱛᱟᱹᱠᱤᱱ, ᱥᱟᱶᱛᱮ ᱢᱩᱬᱩᱫ ᱛᱟᱞᱢᱟ ᱠᱷᱚᱱᱟᱜ ᱥᱮᱴᱮᱨ ᱟᱠᱟᱱ ᱜᱚᱢᱠᱮ ᱠᱚ ᱟᱨ ᱥᱟᱱᱟᱢ ᱱᱮᱣᱛᱟ ᱯᱮᱲᱟ ᱠᱚ, ᱩᱱᱠᱩ ᱦᱚᱸ ᱡᱚᱦᱟᱨᱤᱧ ᱪᱟᱞ ᱠᱮᱜᱼᱟ᱾ ᱛᱚ ᱤᱧ ᱪᱮᱫ ᱤᱧ ᱢᱮᱱᱟ, ᱪᱮᱫ ᱫᱚ ᱵᱟᱝᱟ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ, ᱦᱤᱲᱤᱧ ᱪᱟᱵᱟ ᱠᱮᱜᱼᱟᱹᱧ ᱡᱚᱛᱚ᱾ ᱪᱮᱫ ᱞᱮᱠᱟ ᱨᱮᱯᱮ ᱵᱟᱲᱟᱭᱟ? ᱱᱚᱣᱟ ᱠᱷᱟᱹᱛᱤᱨ ᱢᱟᱲᱟᱝ ᱫᱷᱟᱣ ᱫᱤᱱ ᱠᱟᱞᱚᱢ ᱤᱧ ᱦᱮᱡ ᱞᱮᱱ ᱛᱟᱦᱮᱸᱫ, ᱱᱚᱣᱟ ᱠᱷᱚᱱ ᱠᱚᱢ ᱯᱮ ᱛᱟᱦᱮᱸ ᱠᱟᱱᱟ᱾ ᱤᱠᱷᱟᱹᱱ ᱢᱤᱫᱴᱟᱝ ᱢᱚᱱᱛᱚᱨ ᱞᱮ ᱞᱟᱹᱭ ᱦᱚᱴᱚ ᱯᱮ ᱛᱟᱦᱮᱸᱫ, ᱪᱮᱯᱮᱫ ᱟᱵᱚᱱ, ᱪᱮᱫ ᱟᱵᱚᱱ ᱟᱨ ᱪᱮᱫ ᱠᱚᱣᱟ ᱵᱚᱱ᱾ ᱯᱟᱞᱮ ᱚᱱᱟ ᱯᱷᱚᱨᱢᱩᱞᱟ ᱯᱮ ᱯᱩᱴ ᱟᱠᱟᱫ ᱛᱮ ᱯᱮ ᱥᱟᱸᱜᱮ ᱟᱠᱟᱱᱟ᱾ ᱟᱹᱰᱤ ᱥᱟᱨᱦᱟᱣ ᱜᱮ᱾ ᱟᱫᱚ ᱡᱟᱦᱟᱸ ᱵᱚᱱ ᱪᱮᱫᱚᱜ ᱠᱟᱱᱟ, ᱪᱮᱫᱚᱜ ᱢᱟᱵᱚᱱ᱾ ᱡᱚᱞᱮᱱ ᱫᱟ ᱛᱟᱹᱠᱤᱱ ᱟᱹᱰᱤ ᱪᱮᱦᱨᱟ ᱟᱰᱵᱷᱟᱭᱤᱥ ᱠᱤᱱ ᱞᱟᱹᱭᱟᱫ ᱵᱚᱱᱟ᱾ ᱟᱵᱚᱨᱮᱱ ᱡᱮᱱᱟᱨᱮᱞ ᱥᱮᱠᱨᱮᱴᱟᱨᱤ ᱯᱨᱮᱥᱤᱰᱮᱱᱴ ᱜᱚᱢᱠᱮ ᱛᱟᱹᱠᱤᱱ ᱦᱚᱸ ᱱᱟᱯᱟᱭ ᱠᱤᱱ ᱞᱟᱹᱭ ᱠᱮᱜᱼᱟ᱾ ᱛᱚ ᱤᱧ ᱫᱚ ᱟᱨ ᱫᱚᱦᱲᱟ ᱱᱤᱭᱟᱹ ᱜᱤᱧ ᱞᱟᱹᱭ ᱦᱚᱴᱚ ᱠᱟᱜ ᱠᱟᱱᱟ, ᱠᱷᱟᱴᱚ ᱛᱮ ᱟᱨᱦᱚᱸ ᱵᱤᱱᱤᱰ ᱛᱟᱯᱮ ᱢᱮᱱᱟᱜᱼᱟ᱾ ᱡᱟᱦᱟᱸ ᱵᱚᱱ ᱪᱮᱫᱮᱜᱼᱟ, ᱱᱚᱣᱟ ᱡᱮᱢᱚᱱ ᱟᱞᱚᱵᱚᱱ ᱦᱤᱲᱤᱧ ᱢᱟ ᱟᱨ ᱚᱲᱟᱜ ᱨᱮᱵᱚᱱ ᱪᱮᱫ ᱠᱚᱢᱟ, ᱡᱚᱴᱟᱣ ᱠᱚ ᱜᱟᱛᱮ ᱠᱚᱵᱚᱱ ᱪᱮᱫ ᱠᱚᱢᱟ᱾ ᱡᱟᱦᱟᱸᱭ ᱠᱚᱵᱚᱱ ᱴᱷᱟᱶ ᱟᱠᱟᱱᱟ, ᱩᱱᱠᱩ ᱚᱱᱟ ᱜᱷᱟᱨᱚᱸᱡᱽ ᱨᱮᱵᱚᱱ ᱪᱮᱫ ᱠᱚᱢᱟ, ᱦᱟᱱᱦᱟᱨ ᱦᱚᱧᱦᱟᱨ, ᱤᱨᱤᱞ ᱠᱚ, ᱮᱨᱮᱞ ᱠᱚ ᱟᱨ ᱮᱢᱟᱱ ᱛᱮᱢᱟᱱ ᱥᱟᱱᱟᱢ ᱠᱚ᱾ ᱟᱨ ᱡᱩᱫᱤ ᱡᱟᱦᱟᱸ ᱨᱮ ᱢᱮᱥ ᱨᱮ, ᱦᱳᱥᱴᱮᱞ ᱨᱮ ᱢᱮᱱᱟᱜ ᱠᱟᱜ ᱵᱚᱱᱟ, ᱚᱸᱰᱮ ᱵᱚᱱ ᱪᱮᱫ ᱟᱠᱚ ᱢᱟ, ᱚᱸᱰᱮ ᱵᱚᱱ ᱞᱟᱹᱭ ᱟᱠᱚ ᱢᱟ᱾ ᱥᱩᱢᱟᱹᱱ ᱚ ᱛᱚ ᱚᱞ ᱫᱚ ᱵᱟᱝᱜᱮ᱾ ᱟᱢ ᱚᱠᱟ ᱴᱷᱟᱶ ᱨᱮᱢ ᱡᱟᱱᱟᱢ ᱟᱠᱟᱱᱟ, ᱚᱠᱟ ᱫᱷᱚᱨᱚᱢ ᱛᱮᱢ ᱞᱟᱞᱚᱱ ᱯᱟᱞᱚᱱᱚᱜ ᱠᱟᱱᱟ ᱟᱨ ᱚᱠᱟ ᱥᱟᱶᱛᱟ ᱨᱮ ᱢᱮᱱᱟᱜ ᱟᱠᱟᱫ ᱢᱮᱭᱟ, ᱱᱚᱣᱟ ᱩᱱᱠᱩ ᱵᱚ ᱞᱟᱹᱭ ᱟᱠᱚ ᱢᱟ᱾ ᱤᱧ ᱫᱩᱧ ᱤᱧ ᱠᱟᱱᱟ, ᱤᱧᱟᱹᱜ ᱛᱤᱧ ᱫᱚ ᱱᱚᱣᱟ ᱠᱟᱱᱟ, ᱤᱧ ᱨᱮᱱ ᱫᱚ ᱱᱩᱠᱩ ᱠᱚ ᱠᱟᱱᱟ᱾ ᱱᱚᱜᱼᱚ ᱱᱚᱣᱟ ᱡᱤᱱᱤᱥ ᱠᱚᱵᱚᱱ ᱦᱤᱲᱤᱧ ᱮᱫ ᱛᱟᱦᱮᱸᱫ, ᱫᱤᱥᱚᱢ ᱨᱮᱠᱚ ᱨᱮᱡ ᱪᱟᱵᱟᱭᱮᱫ ᱵᱚᱱᱟ᱾ ᱱᱚᱣᱟ ᱟᱞᱚᱵᱚᱱ ᱨᱮᱡ ᱦᱚᱪᱚᱜ ᱢᱟ᱾ ᱡᱩᱫᱤ ᱟᱢᱮᱢ ᱥᱤᱠᱟᱹᱨ ᱠᱟᱭᱟ, ᱱᱩᱭ ᱫᱚ ᱤᱧᱤᱡ ᱜᱤᱫᱽᱨᱟᱹ ᱠᱟᱱᱟᱭ, ᱮᱴᱟᱜ ᱦᱚᱲᱮ ᱨᱮᱡᱮ ᱠᱷᱟᱱ ᱥᱟᱵ ᱨᱩᱣᱟᱹᱲᱮ, ᱵᱟᱠᱷᱟᱱ ᱮᱢᱟ ᱜᱮᱭᱟ᱾ ᱥᱟᱹᱨᱤ ᱪᱮ ᱵᱟᱝᱟ? ᱚᱱᱠᱟ ᱡᱩᱫᱤ ᱟᱢᱟᱜ ᱮᱢ ᱴᱷᱤᱠᱟᱹ ᱠᱟᱜᱼᱟ, ᱚᱱᱟ ᱫᱚ ᱤᱧᱟᱹᱜ ᱠᱟᱱᱟ, ᱚᱠᱚᱭ ᱦᱚᱸ ᱵᱟᱠᱚ ᱨᱮᱡ ᱫᱟᱲᱮᱭᱟᱢᱟ᱾ ᱡᱩᱫᱤ ᱟᱢ ᱵᱟᱢ ᱴᱷᱤᱠᱟᱹ ᱠᱟᱜᱼᱟ, ᱮᱱᱠᱷᱟᱱ ᱫᱚ ᱨᱮᱡ ᱢᱮᱜᱮᱭᱟ᱾ ᱵᱟᱥ, ᱱᱤᱱᱟᱹᱜ ᱩᱨᱩᱢ ᱞᱟᱹᱜᱤᱫ ᱜᱮ, ᱱᱤᱱᱟᱹᱜ ᱴᱷᱤᱠᱟᱹ ᱞᱟᱹᱜᱤᱫ ᱜᱮ ᱜᱩᱨᱩ ᱜᱚᱢᱠᱮ ᱫᱚᱭ ᱢᱮᱱᱮᱜᱼᱟ, ᱢᱮᱫ ᱵᱚᱱ ᱢᱟᱨᱥᱟᱞ ᱡᱚᱝᱟ᱾ ᱚᱞᱪᱤᱠᱤ ᱫᱚ ᱯᱩᱨᱟᱹ ᱟᱵᱚᱣᱟᱜ ᱢᱮᱫ ᱠᱟᱱᱟ᱾ ᱚᱱᱟᱜᱮ ᱱᱟᱦᱟᱜ, ᱚᱱᱟᱢ ᱴᱷᱤᱠᱟᱹ ᱫᱟᱲᱮᱭᱟᱜ ᱢᱟ, ᱚᱱᱟᱜᱮ ᱠᱟᱱᱟ ᱢᱮᱫ ᱫᱚ᱾ ᱦᱩᱭᱱᱟ᱾ ᱛᱮᱦᱮᱧ ᱟᱞᱮ ᱡᱚᱞᱮᱱ ᱫᱟᱫᱟ ᱥᱟᱞᱟᱜ ᱫᱩᱲᱩᱵ ᱧᱟᱯᱟᱢ ᱠᱟᱛᱮ ᱟᱹᱰᱤ ᱜᱚᱨᱚᱵᱽ ᱞᱮ ᱵᱩᱡᱷᱟᱹᱣᱟ, ᱨᱟᱹᱥᱠᱟᱹ ᱞᱮ ᱵᱩᱡᱷᱟᱹᱣᱟ᱾ ᱪᱮᱫ ᱠᱷᱟᱹᱛᱤᱨ ᱯᱮ ᱵᱟᱲᱟᱭᱟ? ᱡᱚᱞᱮᱱ ᱫᱚᱭ ᱩᱱᱤ ᱠᱟᱱᱟ, ᱡᱚᱞᱮᱱ ᱫᱚᱭ ᱩᱱᱤ ᱠᱟᱱᱟ, ᱡᱟᱦᱟᱸ ᱨᱮ ᱱᱮᱛᱟ ᱠᱚ ᱫᱩᱲᱩᱵᱼᱟ, ᱚᱸᱰᱮ ᱫᱚᱭ ᱱᱮᱛᱟ ᱠᱟᱱᱟ, ᱡᱟᱦᱟᱸ ᱨᱮ ᱵᱤᱪᱟᱹᱨ ᱟᱪᱟᱨ ᱦᱩᱭᱩᱜᱼᱟ, ᱚᱸᱰᱮ ᱫᱚᱭ ᱮᱢᱮᱞᱮ ᱠᱟᱱᱟ, ᱟᱨ ᱟᱵᱚ ᱥᱟᱞᱟᱜ ᱡᱟᱦᱟᱸ ᱡᱚᱦᱚᱜ ᱛᱟᱦᱮᱱᱟ, ᱟᱵᱚ ᱫᱚ ᱵᱚᱭᱦᱟ ᱠᱟᱱᱟᱭ, ᱟᱹᱜᱩᱣᱟᱹᱱᱫᱟᱨ ᱠᱟᱱᱟᱭ, ᱟᱹᱭᱩᱨᱤᱡ ᱠᱟᱱᱟᱭ, ᱜᱚᱲᱚᱭᱤᱡ ᱠᱟᱱᱟᱭ᱾ ᱨᱩᱣᱟᱹ ᱨᱟᱵᱟᱝ ᱫᱩᱠ ᱵᱤᱯᱚᱫ ᱡᱟᱦᱟᱸ ᱨᱮᱜᱮ ᱦᱚᱦᱚᱭ ᱢᱮ, ᱱᱩᱭ ᱥᱮᱴᱮᱨᱚᱜᱼᱟᱭ᱾ ᱪᱮᱫᱟᱜ ᱚᱞ ᱪᱤᱠᱤ ᱠᱟᱹᱢᱤ ᱨᱮ ᱵᱟᱭ ᱥᱮᱴᱮᱨᱚᱜᱼᱟ? ᱟᱯᱮ ᱦᱚᱦᱚ ᱵᱤᱰᱟᱹᱣᱟᱭ ᱯᱮ ᱟᱨ ᱦᱚᱦᱚᱭ ᱯᱮ, ᱥᱤᱭᱳᱨ ᱥᱮᱴᱮᱨᱚᱜᱼᱟ᱾ ᱛᱮᱦᱮᱧ ᱡᱟᱦᱟᱸ ᱞᱮᱠᱟ ᱥᱮᱴᱮᱨ ᱟᱠᱟᱱᱟ, ᱢᱟᱲᱟᱝ ᱫᱷᱟᱣ ᱥᱮᱴᱮᱨ ᱟᱠᱟᱱᱟ᱾ ᱦᱩᱭᱱᱟ? ᱛᱚ ᱟᱞᱮ ᱚᱯᱷᱤᱥ ᱯᱟᱦᱴᱟ ᱠᱷᱚᱱ ᱟᱞᱮ ᱞᱮ ᱱᱮᱦᱚᱨᱮᱜᱼᱟ, ᱤᱧ ᱟᱨᱦᱚᱸᱧ ᱨᱚᱲ ᱠᱟᱜ ᱠᱟᱱᱟ, ᱡᱚᱞᱮᱱ ᱫᱟᱭ ᱟᱸᱡᱚᱢᱮᱜᱼᱟ ᱱᱟᱦᱟᱜ, ᱯᱟᱪᱷᱮ ᱪᱚ ᱛᱟᱭᱚᱢ ᱛᱮ ᱵᱟᱭ ᱞᱟᱹᱭᱟ ᱯᱮ᱾ ᱡᱚᱲᱛᱤ ᱟᱛᱮ ᱡᱚᱞᱮᱱ ᱫᱟᱭ, ᱡᱚᱲᱛᱤ ᱟᱛᱮ ᱡᱚᱦᱟᱨ ᱥᱟᱛᱞᱟᱜ, ᱱᱮᱦᱚᱨ ᱥᱟᱛᱞᱟᱜ ᱞᱮ ᱢᱮᱛᱟᱭ ᱠᱟᱱᱟ, ᱱᱮᱦᱚᱨᱮ ᱠᱟᱹᱱᱟᱹᱧ᱾ ᱟᱯᱮ ᱯᱮ ᱟᱸᱡᱚᱢᱮᱫ ᱜᱮᱭᱟ, ᱵᱨᱟᱧᱪ ᱟᱥᱮᱠᱟ, ᱫᱷᱚᱨᱚᱢᱰᱤ ᱵᱨᱟᱧᱪ ᱟᱥᱮᱠᱟ ᱟᱨ ᱵᱤᱫᱩ ᱪᱟᱸᱫᱟᱱ ᱚᱞ ᱤᱛᱩᱱ ᱟᱥᱲᱟ ᱞᱟᱹᱜᱤᱫ ᱡᱟᱭᱜᱟ ᱪᱤᱱᱦᱟᱹᱯ ᱟᱨ ᱚᱲᱟᱜ ᱫᱩᱣᱟᱹᱨ ᱵᱮᱱᱟᱣ ᱞᱟᱹᱜᱤᱫ ᱡᱚᱞᱮᱱ ᱫᱟᱭ ᱜᱚᱲᱚ ᱟᱵᱚᱱᱟ᱾ ᱚᱠᱟᱨᱮ ᱢᱚᱱᱛᱨᱤ ᱢᱮᱱᱟᱜ ᱟᱠᱟᱫ ᱠᱚᱣᱟ, ᱚᱠᱟᱨᱮ CM ᱢᱮᱱᱟᱜ, ᱪᱤᱯ ᱢᱤᱱᱤᱥᱴᱟᱨ ᱢᱮᱱᱟᱭᱟ, ᱚᱠᱟᱨᱮ ᱥᱤᱠᱠᱷᱟ ᱢᱚᱱᱛᱨᱤ ᱢᱮᱱᱟᱭᱟ, ᱵᱟᱵᱚ ᱧᱮᱞ ᱟᱠᱟᱫ ᱠᱚᱣᱟ, ᱵᱟᱵᱚ ᱧᱮᱞ ᱟᱠᱟᱫ ᱠᱚᱣᱟ ᱪᱮ? ᱤᱠᱷᱟᱹᱱ ᱡᱚᱞᱮᱱ ᱫᱟ ᱫᱚᱵᱚᱱ ᱧᱮᱞ ᱟᱠᱟᱫᱮᱭᱟ᱾ ᱪᱤᱠᱟᱹᱛᱮ? ᱟᱵᱚᱭᱤᱡ ᱦᱚᱲ ᱠᱟᱱᱟᱭ᱾ ᱟᱵᱚᱭᱤᱡ ᱦᱚᱲ ᱠᱟᱱᱟᱭ ᱪᱮ ᱵᱟᱝᱟ? ᱵᱟᱥ, ᱟᱵᱚ ᱱᱩᱭ ᱜᱮᱵᱚᱱ ᱢᱮᱱ ᱫᱟᱲᱮᱭᱟᱭᱟ, ᱱᱩᱭ ᱦᱟᱱᱛᱮ ᱥᱮᱴᱮᱨᱟᱭ, ᱟᱡ ᱵᱩᱡᱷᱟᱹᱣᱟ᱾ ᱦᱩᱭᱱᱟ? ᱵᱟᱥ, ᱱᱤᱭᱟᱹ ᱠᱟᱛᱷᱟ ᱜᱮ ᱢᱩᱪᱟᱹᱫ ᱨᱮᱱᱟᱜ ᱡᱚᱞᱮᱱ ᱫᱟ ᱱᱚᱜᱼᱚᱭ ᱞᱟᱹᱭ ᱛᱟᱨᱟ ᱦᱚᱴᱚ ᱟᱵᱚᱱᱟ᱾ ᱱᱤᱭᱟᱹ ᱠᱟᱛᱷᱟ ᱪᱮᱛᱟᱱ ᱨᱮ ᱛᱤᱱᱟᱹᱜ ᱡᱤᱞᱤᱧ ᱱᱚᱣᱟ ᱠᱟᱛᱷᱟᱭ ᱥᱮᱴᱮᱨ ᱦᱚᱴᱚ ᱠᱟᱜᱼᱟ, ᱚᱱᱟᱜᱮ᱾ ᱤᱠᱷᱟᱹᱱ ᱟᱵᱚᱭᱤᱡ ᱦᱚᱲ ᱠᱟᱱᱟᱭ, ᱡᱟᱭᱡᱩᱜᱽ ᱟᱵᱚᱭᱤᱡ ᱮ ᱛᱟᱦᱮᱱᱟ, ᱡᱩᱫᱤ ᱱᱚᱝᱠᱟ ᱟᱵᱚ ᱥᱟᱞᱟᱜ ᱨᱮ ᱛᱟᱦᱮᱸ ᱠᱚᱜᱼᱟᱭ, ᱟᱨᱮ ᱜᱚᱲᱚ ᱟᱵᱚᱱ ᱜᱮᱭᱟ, ᱮᱱᱠᱷᱟᱱ ᱟᱵᱚ ᱛᱩᱞᱩᱡ ᱨᱮᱜᱮ ᱛᱟᱦᱮᱸ ᱠᱚᱜᱼᱟᱭ᱾ ᱦᱩᱭᱱᱟ? ᱴᱷᱤᱠ ᱜᱮᱭᱟ᱾ ᱟᱨ ᱢᱤᱫᱴᱟᱝ ᱤᱧᱟᱹᱜ ᱩᱯᱨᱩᱢ ᱢᱟᱯᱮ ᱵᱟᱲᱟᱭ ᱜᱮᱭᱟ, ᱤᱧ ᱢᱟ ᱥᱩᱱᱫᱚᱨ ᱢᱳᱦᱚᱱ ᱦᱮᱢᱵᱨᱚᱢ, ᱤᱭᱩᱴᱩᱵᱽ ᱠᱚᱨᱮ ᱢᱟᱯᱮ ᱧᱮᱞᱤᱧ ᱠᱟᱱ ᱜᱮᱭᱟ᱾ ᱦᱩᱭᱱᱟ? ᱟᱨ ᱢᱤᱫᱴᱟᱝ ᱤᱧᱟᱹᱜ ᱦᱩᱰᱤᱧ ᱢᱟᱪᱷᱟ ᱢᱤᱫᱴᱟᱝ NGO ᱢᱮᱱᱟᱜᱼᱟ, ᱡᱤᱭᱚᱱ ᱠᱤᱰᱱᱤ ᱠᱮᱭᱟᱨ᱾ ᱚᱱᱟ ᱫᱚ ᱢᱤᱫᱴᱟᱝ ᱨᱮᱡᱤᱥᱴᱨᱮᱥᱚᱱ, ᱢᱟᱱᱮ ᱨᱮᱡᱤᱥᱴᱟᱨ ᱥᱚᱝᱥᱛᱷᱟ ᱠᱟᱱ ᱛᱤᱧᱟ᱾ ᱛᱚ ᱚᱱᱟ ᱥᱚᱝᱥᱛᱷᱟ ᱯᱟᱦᱴᱟ ᱠᱷᱚᱱᱟᱜ ᱟᱯᱮ ᱨᱮᱱ ᱥᱟᱨ ᱠᱚ ᱩᱱᱟᱹᱜ ᱠᱚ ᱠᱷᱟᱴᱟᱜ ᱠᱟᱱᱟ, ᱩᱱᱟᱹᱜ ᱠᱚ ᱪᱷᱩᱴᱟᱹᱜ ᱠᱟᱱᱟ ᱟᱯᱮ ᱠᱚ ᱞᱟᱹᱭ ᱞᱟᱹᱜᱤᱫ ᱛᱮ, ᱱᱩᱠᱩ ᱢᱟᱹᱱ ᱦᱤᱥᱤᱨ ᱞᱟᱹᱜᱤᱫ ᱛᱮ ᱡᱤᱭᱚᱱ ᱠᱤᱰᱱᱤ ᱠᱮᱭᱟᱨ ᱮ ᱥᱟᱯᱲᱟᱣ ᱟᱠᱟᱫᱼᱟ᱾ ᱟᱫᱚ ᱚᱱᱟ ᱞᱟᱹᱜᱤᱫ ᱱᱟᱥᱮᱱᱟᱜ ᱱᱩᱠᱩ ᱜᱚᱢᱠᱮ ᱛᱮᱠᱚ ᱡᱚᱦᱟᱨ ᱥᱟᱛᱞᱟᱜ ᱤᱧ ᱴᱟᱭᱤᱢ ᱤᱧ ᱠᱚᱭ ᱠᱚᱣᱟ, ᱠᱟᱹᱴᱤᱡ ᱱᱟᱥᱮᱱᱟᱜ ᱚᱱᱟ ᱢᱟᱹᱱ ᱵᱚᱱ ᱪᱟᱞ ᱧᱚᱜᱟ᱾ ᱜᱚᱢᱠᱮ ᱫᱟᱣ ᱵᱤᱱ ᱮᱢᱚᱜᱼᱟ᱾ ᱛᱚᱨᱟ ᱵᱩ ᱪᱟᱞᱟᱭ ᱵᱤᱱ᱾ ᱢᱟᱨᱟᱝ ᱴᱟᱜ᱾ ᱠᱤᱱ ᱪᱟᱞᱟ ᱟᱥᱮᱠᱟ ᱯᱟᱨᱥᱮᱛ ᱟᱨ ᱟᱵᱚᱭᱤᱡ ᱡᱚᱞᱮᱱ ᱫᱟᱫᱟ᱾ ᱯᱟᱨᱥᱮᱛ ᱜᱚᱢᱠᱮ ᱵᱤᱱ ᱪᱟᱞᱟᱭᱟ᱾ ᱟᱪᱪᱷᱟ, ᱵᱤᱫᱩ ᱪᱟᱸᱫᱟᱱ ᱚᱞ ᱤᱛᱩᱱ ᱟᱥᱲᱟ ᱨᱮ ᱨᱤᱱᱤᱡ ᱢᱟᱨᱟᱝ ᱢᱟᱪᱮᱫ ᱫᱚ ᱱᱟᱦᱟᱜ ᱟᱹᱞᱤᱧ ᱵᱟᱰᱟᱭ ᱜᱮᱭᱟ ᱵᱚ᱾ ᱟᱨ ᱱᱮᱦᱚᱨ ᱠᱟᱱᱟᱞᱤᱧ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ ᱨᱤᱱᱤᱡ ᱢᱟᱨᱟᱝ ᱢᱟᱪᱮᱫ᱾ ᱦᱤᱡᱩᱜ ᱵᱤᱱ, ᱦᱤᱡᱩᱜ᱾ ᱤᱱᱟᱹ ᱛᱟᱭᱚᱢ ᱞᱤᱧ ᱱᱮᱦᱚᱨ ᱠᱤᱱᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱢᱟᱪᱮᱛᱟᱹᱱᱤ ᱢᱟᱹᱱᱤᱡ ᱠᱩᱞᱚᱢᱚᱬᱤ ᱦᱮᱢᱵᱨᱚᱢ ᱟᱨ ᱫᱩᱞᱟᱨᱤ ᱦᱟᱸᱥᱫᱟ᱾ ᱱᱟᱦᱟᱜ ᱛᱟᱵᱚᱱ ᱤᱛᱩᱱ ᱟᱥᱲᱟ ᱨᱮᱱ ᱢᱟᱪᱮᱛᱟᱹᱱᱤ ᱠᱟᱱᱟ ᱠᱚ, ᱢᱟᱱᱚᱜ ᱠᱟᱱᱟ ᱠᱚ᱾ ᱱᱚᱣᱟ ᱫᱚᱞᱮ ᱪᱟᱞᱮᱜᱼᱟ᱾ ᱢᱤᱫᱴᱟᱝ ᱢᱟᱪᱮᱛᱟᱹᱱᱤ ᱤᱧ ᱪᱟᱞᱟᱭᱟ, ᱢᱤᱫᱴᱟᱝ ᱫᱚ ᱡᱚᱞᱮᱱ ᱫᱟ, ᱟᱨ ᱢᱤᱫᱴᱟᱝ ᱫᱚ ᱟᱵᱚ ᱯᱨᱮᱥᱤᱰᱮᱱᱴ ᱜᱚᱢᱠᱮ, ᱟᱨ ᱢᱤᱫᱴᱟᱝ ᱫᱚ ᱦᱟᱹᱱᱠᱤᱱ ᱟᱵᱚᱨᱮᱱ ᱥᱩᱱᱫᱚᱨ ᱢᱳᱦᱚᱱ ᱥᱟᱨ ᱜᱚᱢᱠᱮ ᱛᱟᱹᱠᱤᱱ ᱨᱮᱱ ᱦᱚᱯᱚᱱ, ᱧᱩᱛᱩᱢ ᱨᱟᱢᱚ ᱜᱚᱢᱠᱮ ᱛᱟᱹᱠᱤᱱ᱾ ᱨᱟᱢᱚ ᱥᱟᱨ ᱱᱚᱛᱮ ᱵᱤᱱ ᱦᱤᱡᱩᱜᱼᱟ᱾ ᱡᱷᱟᱲᱤᱭᱟ ᱦᱟᱸᱥᱫᱟ᱾ ᱦᱤᱡᱩᱜ ᱵᱤᱱ, ᱦᱤᱡᱩᱜ ᱵᱤᱱ᱾ ᱱᱩᱠᱤᱱ ᱠᱚᱨᱚ ᱥᱟᱨ ᱛᱟᱹᱠᱤᱱ ᱯᱮ ᱴᱷᱤᱠᱟᱹ ᱟᱠᱟᱫ ᱠᱤᱱᱟ? ᱡᱟᱣ ᱤᱧᱤᱡ ᱪᱷᱟᱛᱨᱚ ᱛᱟᱦᱮᱸ ᱢᱟᱥᱴᱚᱨ ᱟᱠᱟᱱᱟ ᱯᱮ ᱵᱟᱲᱟᱭ ᱜᱮᱭᱟ᱾ ᱛᱟᱹᱠᱤᱱ ᱯᱮ ᱴᱷᱤᱠᱟᱹ ᱟᱠᱟᱫ ᱠᱤᱱᱟ? ᱵᱟᱠᱚ ᱴᱷᱤᱠᱟᱹ ᱟᱠᱟᱫ ᱠᱤᱱᱟ? ᱵᱟᱯᱮ ᱴᱷᱤᱠᱟᱹ ᱟᱠᱟᱫ ᱠᱤᱱᱟ? ᱮᱱᱟᱝ ᱞᱤᱧ ᱞᱟᱹᱭ ᱠᱮᱫ ᱫᱚ, ᱢᱟᱱᱮ ᱚᱱᱟ ᱡᱷᱚᱞᱟ ᱜᱚᱜ ᱜᱚᱜ ᱛᱮ ᱟᱨ ᱪᱚᱯᱯᱚᱞ ᱪᱷᱤᱰᱟᱹᱣ ᱪᱷᱤᱰᱟᱹᱣ ᱛᱮ ᱩᱱᱠᱩ ᱱᱩᱠᱩ ᱫᱚ ᱟᱹᱭᱩᱨ ᱠᱚ᱾ ᱟᱹᱭᱩᱨ ᱠᱚ᱾ ᱜᱩᱨᱩ ᱜᱚᱢᱠᱮ ᱛᱩᱞᱩᱡ ᱠᱚ ᱠᱟᱹᱢᱤ ᱞᱮᱫ ᱛᱟᱦᱮᱸᱫ ᱥᱩᱱᱫᱚᱨ ᱢᱳᱦᱚᱱ ᱦᱮᱢᱵᱨᱚᱢ, ᱥᱩᱱᱫᱚᱨ ᱢᱳᱦᱚᱱ ᱦᱮᱢᱵᱨᱚᱢ ᱜᱮ, ᱦᱮᱸ ᱪᱮ? ᱩᱱᱤ ᱦᱚᱯᱚᱱ ᱠᱟᱱᱟᱭ ᱱᱩᱭ ᱫᱚ, ᱨᱟᱢᱪᱚᱸᱫᱽᱨᱚ ᱦᱮᱢᱵᱨᱚᱢ᱾ ᱜᱩᱨᱩ ᱥᱩᱱᱫᱚᱨ ᱢᱳᱦᱚᱱ ᱦᱮᱢᱵᱨᱚᱢ ᱫᱚ ᱩᱱᱤ ᱠᱟᱱ ᱛᱟᱦᱮᱸᱫ, ᱛᱮᱦᱮᱧ ᱡᱟᱦᱟᱸ ᱟᱥᱮᱠᱟ ᱵᱳᱨᱰ ᱨᱮ ᱟᱵᱚ ᱮᱠᱡᱟᱢ ᱵᱚᱱ ᱚᱞᱮᱫ ᱫᱚ, ᱚᱱᱟ ᱟᱥᱮᱠᱟ ᱨᱮᱫᱚ ᱵᱟᱭᱞᱚ ᱫᱚ ᱱᱩᱭ ᱟᱡ ᱵᱟᱵᱟᱭ ᱚᱞ ᱞᱮᱫ ᱛᱟᱦᱮᱸᱫ᱾ ᱚᱱᱟ ᱵᱟᱭᱞᱚ ᱟᱫᱷᱟᱨ ᱛᱮᱜᱮ ᱱᱤᱛᱚᱜ ᱟᱵᱚ ᱵᱚᱱ ᱪᱟᱞᱟᱜ ᱠᱟᱱᱟ᱾ ᱡᱟᱦᱟᱸ ᱞᱮᱠᱟ ᱥᱚᱝᱵᱤᱫᱷᱟᱱ ᱨᱮᱱᱟᱜ ᱵᱟᱭᱞᱚ ᱚᱞ ᱞᱮᱫ ᱵᱟᱵᱟ ᱥᱟᱦᱮᱵ ᱟᱢᱵᱮᱫᱠᱚᱨ, ᱵᱷᱟᱨᱚᱛ ᱥᱚᱝᱵᱤᱫᱷᱟᱱ ᱨᱮᱱᱟᱜ ᱵᱟᱭᱞᱚ ᱡᱟᱦᱟᱸᱭ ᱚᱞ ᱞᱮᱫ ᱛᱟᱦᱮᱸᱫ ᱵᱟᱵᱟ ᱥᱟᱦᱮᱵ ᱟᱢᱵᱮᱫᱠᱚᱨ, ᱟᱥᱮᱠᱟ ᱨᱮᱱᱟᱜ ᱵᱟᱭᱞᱚ ᱱᱩᱠᱤᱱ ᱟᱡ ᱵᱟᱵᱟ ᱛᱟᱹᱠᱤᱱ ᱠᱤᱱ ᱚᱞ ᱟᱠᱟᱫ ᱛᱟᱦᱮᱸᱫ, ᱥᱩᱱᱫᱚᱨ ᱢᱳᱦᱚᱱ ᱦᱮᱢᱵᱨᱚᱢ᱾ ᱴᱷᱤᱠᱟᱹ ᱠᱮᱫᱮᱭᱟ ᱯᱮ? ᱱᱤᱛᱚᱜ ᱫᱚ ᱟᱵᱚ ᱟᱥᱮᱠᱟ ᱥᱮᱢᱞᱮᱫ ᱨᱮ ᱟᱹᱜᱩᱣᱟᱹᱱᱫᱟᱨ, ᱢᱟᱱᱮ ᱪᱤᱞᱤ ᱠᱚ ᱢᱮᱛᱟ ᱠᱚᱣᱟ ᱟᱵᱚ ᱫᱚ? ᱟᱹᱜᱩᱣᱟᱹᱱᱫᱟᱨ ᱜᱮ, ᱟᱰᱵᱷᱟᱭᱡᱟᱨ, ᱫᱤᱥᱟᱹ ᱩᱫᱩᱜ ᱜᱚᱢᱠᱮ ᱞᱮᱠᱟᱛᱮ ᱢᱮᱱᱟᱜ ᱟᱠᱟᱫ ᱠᱤᱱᱟ᱾ ᱥᱩᱢᱡᱷᱟᱹᱣ ᱠᱮᱫ ᱠᱤᱱᱟ ᱯᱮ? ᱟᱫᱚ ᱛᱮᱦᱮᱧ ᱱᱩᱠᱤᱱ ᱞᱟᱹᱜᱤᱫ ᱦᱚᱸᱭ ᱠᱩᱲᱟᱹᱣ ᱟᱠᱟᱫᱼᱟ ᱱᱚᱣᱟ ᱡᱤᱭᱚᱱ ᱠᱤᱰᱱᱤ ᱠᱮᱭᱟᱨ᱾ ᱟᱫᱚ ᱱᱚᱣᱟ ᱫᱚ ᱟᱵᱚᱭᱤᱡ ᱜᱚᱢᱠᱮ ᱢᱮᱱᱟᱜ ᱠᱟᱫᱟ ᱡᱚᱞᱮᱱ ᱫᱟᱫᱟ, ᱱᱩᱠᱤᱱᱟᱜ ᱛᱤ ᱛᱮᱠᱤᱱ ᱢᱟᱹᱱ ᱦᱤᱥᱤᱫ ᱠᱤᱱᱟ᱾ ᱫᱟᱫᱟ᱾ ᱱᱩᱭ ᱫᱚ ᱟᱹᱞᱤᱧ ᱜᱩᱨᱩ ᱜᱚᱢᱠᱮ ᱠᱟᱱᱟᱭ, ᱢᱟᱨᱟᱝ ᱦᱚᱲ ᱫᱟᱫᱟ᱾